ᱯᱟᱹᱨᱥᱤ ᱡᱤᱛᱠᱟᱹᱨ ᱢᱟᱦᱟ ᱵᱟᱠᱷᱨᱟᱛᱮ ᱡᱟᱦᱟᱸ ᱜᱟᱯᱟᱞᱢᱟᱨᱟᱣ ᱫᱚᱦᱚ ᱦᱩᱭ ᱟᱠᱟᱱ ᱫᱚ, ᱚᱱᱞᱟᱭᱤᱱ ᱥᱮ ᱜᱩᱜᱩᱞ ᱢᱤᱴ ᱛᱟᱞᱟᱛᱮ ᱱᱚᱰᱮ ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱥᱟᱶᱛᱮ ᱠᱟᱹᱴᱤᱡ ᱠᱚ ᱞᱟᱹᱜᱤᱫ ᱫᱚ ᱛᱟᱦᱮᱸᱭᱮᱱᱟ ᱟᱞᱮ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱫᱩᱞᱟᱹᱲ ᱛᱷᱩᱢ᱾ ᱡᱟᱱᱟᱢ ᱨᱚᱲ ᱛᱮ ᱟᱢ ᱫᱚ ᱨᱚᱲ ᱢᱮ, ᱡᱟᱱᱟᱢ ᱯᱟᱹᱨᱥᱤ ᱟᱢ ᱫᱚ ᱪᱮᱢᱮᱫ ᱢᱮ᱾ ᱟᱢᱟᱜ ᱟᱭᱳ ᱟᱲᱟᱝ ᱫᱩᱞᱟᱹᱲᱟᱜ ᱢᱮ, ᱟᱢᱟᱜ ᱟᱭᱳ ᱟᱲᱟᱝ ᱫᱩᱞᱟᱹᱲᱟᱜ ᱢᱮ᱾ ᱥᱟᱱᱛᱟᱲᱤ ᱯᱟᱹᱨᱥᱤ ᱥᱮᱞᱮᱫ ᱞᱟᱹᱜᱤᱫ ᱛᱮᱫᱚ ᱟᱭᱢᱟ ᱟᱱᱫᱳᱞᱚᱱ ᱟᱸᱫᱳᱲ ᱦᱩᱭ ᱥᱟᱹᱨᱤ ᱠᱟᱱᱟ᱾ ᱚᱱᱟᱛᱮ ᱟᱵᱚ ᱫᱚ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱢᱮᱱᱛᱮᱵᱚᱱ ᱢᱟᱱᱟᱣᱮᱫ ᱠᱟᱱᱟ᱾ ᱚᱠᱛᱚ ᱛᱟᱦᱮᱱ ᱨᱮᱜᱮ ᱵᱟᱹᱵᱩ ᱠᱩᱠᱢᱩ ᱯᱩᱨᱟᱹ ᱛᱟᱢ, ᱮᱱᱠᱷᱟᱱ ᱜᱮ ᱡᱤᱣᱤ ᱨᱮ ᱵᱟᱹᱵᱩ ᱥᱟᱱᱟᱢ ᱥᱩᱠᱮᱢ ᱧᱟᱢ᱾ ᱡᱟᱱᱟᱢ ᱯᱟᱹᱨᱥᱤ ᱦᱚᱦᱚᱭᱮᱫᱟ ᱠᱚᱭᱮᱞ ᱠᱩᱦᱩ ᱟᱲᱟᱝ ᱛᱮ᱾ ᱡᱟᱱᱟᱢ ᱯᱟᱹᱨᱥᱤ ᱦᱚᱦᱚᱭᱮᱫᱟ ᱠᱚᱭᱮᱞ ᱠᱩᱦᱩ ᱟᱲᱟᱝ ᱛᱮ᱾ ᱫᱮᱵᱚᱱ ᱜᱚᱝᱮ ᱥᱟᱱᱟᱢ ᱠᱚᱛᱮ ᱢᱤᱨᱩ ᱟᱲᱟᱝ ᱛᱮ᱾ ᱪᱚᱰᱤᱰᱤ ᱛᱟᱲᱟᱢ ᱠᱮᱴᱮᱡ ᱦᱟᱨᱟ, ᱟᱭᱳ ᱜᱮ ᱛᱚᱭ ᱨᱚᱲᱟᱢ ᱛᱟᱦᱮᱸᱫ ᱞᱟᱸᱫᱟ ᱟᱹᱲᱤᱥ ᱛᱚᱨᱟ᱾ ᱟᱭᱳ ᱜᱮ ᱛᱚᱭ ᱨᱚᱲᱟᱢ ᱛᱟᱦᱮᱸᱫ ᱞᱟᱸᱫᱟ ᱟᱹᱲᱤᱥ ᱛᱚᱨᱟ᱾ ᱞᱟᱹᱸᱫᱩᱨᱮᱱᱟ ᱫᱷᱟᱹᱥᱩᱨᱮᱱᱟ ᱪᱟᱹᱭ ᱪᱟᱢᱯᱟ ᱵᱟᱫᱚᱞᱤ ᱠᱚᱭᱰᱟ᱾ ᱥᱟᱱᱛᱟᱲᱤ, ᱟᱢ ᱫᱚ ᱩᱞᱟᱹᱴ ᱠᱟᱪᱷᱟᱲ ᱛᱟᱹᱠᱤᱡ ᱛᱟᱯᱟᱠᱤᱡ ᱠᱟᱛᱮ ᱞᱟᱯᱟᱞᱩᱯᱩ ᱪᱮᱬᱮ ᱞᱮᱠᱟ ᱞᱮᱴᱮᱵ ᱞᱮᱴᱮᱵ ᱦᱟᱹᱢᱵᱩᱫ ᱮᱱᱟᱢ ᱵᱩᱨᱩ ᱫᱷᱟᱥᱱᱟ ᱡᱟᱦᱮᱨ ᱟᱭᱳᱣᱟᱜ ᱟᱧᱪᱟᱨ ᱫᱟᱱᱟᱝ ᱨᱮ᱾ ᱟᱵᱚᱨᱮᱱ ᱜᱟᱹᱠᱷᱩᱲᱟᱱ ᱠᱚ ᱡᱟᱦᱟᱸᱭ ᱫᱷᱚᱨᱚᱢ ᱜᱩᱨᱩ ᱠᱚᱠᱚ ᱞᱟᱹᱭ ᱛᱟᱵᱚᱱᱟ ᱡᱮ ᱟᱵᱚ ᱟᱹᱫᱤᱵᱟᱹᱥᱤ ᱠᱚᱫᱚ ᱯᱨᱚᱠᱨᱤᱛᱤ ᱨᱮᱱ ᱥᱚᱱᱛᱟᱱ ᱠᱟᱱᱟ ᱵᱚᱱ, ᱟᱵᱚ ᱫᱚ ᱵᱚᱸᱜᱟ ᱦᱚᱯᱚᱱ ᱠᱟᱱᱟ ᱵᱚᱱ, ᱟᱨ ᱟᱵᱚᱣᱟᱜ ᱟᱲᱟᱝ ᱫᱚ ᱵᱚᱸᱜᱟ ᱟᱲᱟᱝ ᱠᱟᱱᱟ᱾ ᱡᱟᱦᱟᱱᱟᱜ ᱢᱟᱲᱟᱝ ᱨᱚᱲ ᱛᱮ, ᱴᱟᱲᱟᱝ ᱴᱟᱲᱟᱝ ᱨᱚᱲ ᱛᱮ, ᱴᱟᱲᱟᱝ ᱴᱟᱲᱟᱝ ᱟᱸᱡᱚᱢ ᱡᱚᱝ ᱨᱮ ᱟᱹᱰᱤ ᱨᱟᱲᱟᱝ ᱨᱟᱲᱟᱝ᱾ ᱟᱸᱡᱚᱢ ᱡᱚᱝ ᱨᱮ ᱟᱹᱰᱤ ᱨᱟᱲᱟᱝ ᱨᱟᱲᱟᱝ᱾